ᱞᱚᱵᱚ ᱦᱟᱸᱥᱫᱟ, ᱵᱞᱚᱜᱟᱨ᱾ ᱦᱳᱭ᱾ ᱟᱫᱚ ᱪᱮᱫ ᱞᱮᱠᱟ? ᱟᱫᱚ ᱟᱯᱮ ᱚᱲᱟᱜ ᱦᱮᱡ ᱦᱩᱭ ᱞᱮᱱᱟ, ᱥᱟᱹᱨᱤᱜᱮ ᱟᱡ ᱵᱟᱹᱦᱩ ᱠᱟᱱᱟᱢ ᱪᱮ ᱵᱟᱝᱟ? ᱟᱡ ᱵᱟᱹᱦᱩ ᱠᱟᱱ ᱜᱮᱭᱟᱞᱤᱧ᱾ ᱟᱡ ᱵᱟᱹᱦᱩ ᱠᱟᱱᱟᱢ? ᱟᱫᱚ ᱪᱮᱫ ᱦᱚᱸ ᱵᱟᱝᱟ, ᱟᱞᱮ ᱢᱟ ᱢᱤᱰᱤᱭᱟ ᱨᱮᱞᱮ ᱠᱟᱹᱢᱤ ᱠᱟᱱᱟ, ᱥᱳᱥᱟᱞ ᱢᱤᱰᱤᱭᱟ ᱨᱮ ᱮᱱᱛᱮᱱ᱾ ᱟᱨ ᱵᱷᱤᱰᱤᱭᱳ ᱠᱚᱢ ᱧᱮᱞ ᱟᱠᱟᱫᱼᱟ ᱥᱮ ᱵᱟᱝᱟ? ᱟᱢ ᱡᱟᱶᱟᱭ ᱢᱟ, ᱟᱢ ᱡᱟᱶᱟᱭ ᱠᱷᱟᱹᱛᱤᱨ ᱢᱤᱫᱴᱟᱝ ᱠᱩᱲᱤ ᱜᱚᱡ ᱮᱱ ᱫᱚᱭ᱾ ᱤᱫᱩ ᱪᱚᱝ ᱵᱟᱹᱞᱤᱧ ᱵᱟᱰᱟᱭᱟ, ᱵᱷᱤᱰᱤᱭᱳ ᱠᱚ ᱵᱟᱹᱞᱤᱧ ᱧᱮᱞ ᱵᱟᱲᱟᱭᱮᱫᱼᱟ ᱟᱹᱞᱤᱧ ᱫᱚ᱾ ᱤᱭᱩᱴᱩᱵᱽ ᱠᱚᱨᱮ ᱵᱟᱢ ᱧᱮᱞ ᱟᱠᱟᱫᱼᱟ? ᱱᱩᱭ ᱛᱮ ᱟᱡᱤᱡ ᱢᱟᱥᱮ, ᱮ ᱵᱤᱴᱤ, ᱪᱮᱫ ᱛᱟᱢ ᱧᱩᱛᱩᱢ? ᱢᱟᱥᱮ, ᱢᱟᱥᱮ᱾ ᱪᱮᱫ ᱛᱟᱢ ᱵᱤᱴᱤ ᱧᱩᱛᱩᱢ? ᱨᱟᱱᱤ ᱦᱟᱸᱥᱫᱟ᱾ ᱯᱚᱨᱟᱭᱱᱤ ᱦᱟᱸᱥᱫᱟ᱾ ᱚᱠᱟ ᱠᱞᱟᱥ ᱮᱢ ᱚᱞᱚᱜ ᱠᱟᱱᱟ? 4 ᱠᱞᱟᱥ᱾ 4 ᱠᱞᱟᱥ᱾ ᱟᱫᱚ ᱵᱟᱵᱟᱣᱟᱜ ᱧᱩᱛᱩᱢ ᱪᱮᱫ? ᱢᱟᱥᱮ ᱞᱟᱹᱭ ᱢᱮ᱾ ᱞᱚᱵᱚ ᱦᱟᱸᱥᱫᱟ᱾ ᱞᱚᱵᱚ ᱦᱟᱸᱥᱫᱟ᱾ ᱧᱮᱞ ᱠᱟᱫᱮᱭᱟᱢ? ᱥᱟᱢᱱᱟ ᱥᱟᱢᱱᱤᱢ ᱧᱮᱞ ᱠᱟᱫᱮᱭᱟ ᱪᱮ ᱯᱷᱳᱴᱳ ᱠᱚᱨᱮ? ᱯᱷᱳᱴᱳ ᱠᱚᱨᱮ᱾ ᱯᱷᱳᱴᱳ ᱠᱚᱨᱮ ᱜᱮ᱾ ᱟᱫᱚ ᱪᱮᱫ ᱞᱮᱠᱟ, ᱯᱷᱳᱱ ᱵᱟᱲᱟ ᱟᱹᱵᱤᱱᱟ ᱪᱮ ᱵᱟᱝᱟ? ᱵᱟᱝᱜᱮ᱾ ᱵᱟᱭ ᱯᱷᱳᱱ ᱟᱹᱵᱤᱱᱟ? ᱟᱨ ᱫᱚᱛᱚ ᱯᱮᱱᱴ ᱠᱚᱭ ᱠᱤᱨᱤᱧᱟᱢ ᱠᱟᱱᱟ ᱪᱮ ᱵᱟᱝᱟ? ᱵᱟᱝ᱾ ᱵᱟᱭ ᱠᱤᱨᱤᱧᱟᱢ ᱠᱟᱱᱟ ᱵᱟᱝ? ᱟᱪᱪᱷᱟ, ᱴᱷᱤᱠ ᱜᱮᱭᱟ᱾ ᱟᱫᱚ ᱟᱢ ᱵᱟᱵᱟ ᱪᱮᱫ ᱞᱮᱠᱟᱨᱮ ᱟᱹᱵᱤᱱ ᱴᱷᱮᱱᱮ ᱨᱩᱣᱟᱹᱲᱟ, ᱚᱱᱟ ᱵᱚᱱ ᱧᱮᱞᱟᱵᱚᱱ, ᱵᱩᱫᱷᱤᱭᱟᱵᱚᱱ, ᱨᱩᱣᱟᱹᱲ ᱠᱟᱱᱟᱭ ᱪᱮ ᱵᱟᱝᱟ᱾ ᱦᱮᱸ, ᱪᱮᱥᱴᱟᱭᱮᱫᱼᱟ ᱵᱚᱱ ᱡᱚᱛᱚ ᱦᱚᱲᱛᱮ, ᱡᱟᱛᱮ ᱩᱭᱦᱟᱹᱨ ᱠᱟᱛᱮ ᱠᱚᱢ ᱥᱮ ᱠᱚᱢ ᱟᱹᱵᱤᱱᱟᱜ ᱠᱟᱛᱷᱟᱭ ᱵᱩᱡᱷᱟᱹᱣ ᱢᱟ᱾ ᱪᱮᱫ ᱞᱮᱠᱟ, ᱟᱢ ᱵᱟᱵᱟ ᱥᱟᱞᱟᱜ ᱧᱟᱯᱟᱢ ᱥᱟᱱᱟ ᱢᱮ ᱜᱮᱭᱟ ᱥᱮ ᱵᱟᱝᱟ? ᱵᱟᱝᱟ, ᱵᱟᱢ ᱠᱩᱥᱤᱭᱟᱭᱟ? ᱪᱮᱫᱟᱜ? ᱟᱨ ᱴᱷᱤᱠ ᱜᱮᱭᱟ, ᱦᱟᱹᱱᱤ ᱢᱟᱫᱚ ᱢᱟᱹᱭ, ᱞᱟᱹᱭᱟᱢ ᱠᱟᱹᱱᱟᱹᱧ, ᱟᱸᱡᱚᱢᱮᱫ ᱟᱢ ᱪᱮ? ᱴᱷᱤᱠ ᱜᱮᱭᱟ᱾ ᱦᱳᱭ, ᱵᱷᱤᱰᱤᱭᱳ ᱠᱚ ᱧᱮᱞ ᱢᱮ, ᱤᱭᱩᱴᱩᱵᱽ ᱨᱮ ᱟᱲᱟᱜ ᱟᱠᱟᱱᱟ᱾ ᱟᱞᱮ ᱢᱟ ᱵᱟᱞᱮ ᱵᱟᱲᱟᱭ ᱛᱟᱦᱮᱱ ᱵᱟᱯᱞᱟ ᱟᱠᱟᱱᱟᱭ ᱢᱮᱱᱛᱮ, ᱰᱟᱺᱜᱩᱣᱟᱹ ᱜᱮ ᱜᱚᱴᱟᱭ ᱞᱟᱹᱭᱚᱜ ᱠᱟᱱᱟ ᱛᱚ᱾ ᱟᱫᱚ ᱟᱡ ᱠᱷᱟᱹᱛᱤᱨ ᱢᱤᱫᱴᱟᱝ ᱱᱟᱦᱟᱜ ᱠᱩᱲᱤ ᱜᱚᱡ ᱟᱠᱟᱱᱟᱭ᱾ ᱟᱫᱚ ᱤᱱᱟᱹ ᱯᱚᱨᱮ ᱜᱮ ᱱᱟᱦᱟᱜ ᱱᱚᱣᱟ ᱠᱚ ᱵᱟᱰᱟᱭᱮᱱᱟ ᱥᱳᱥᱟᱞ ᱢᱤᱰᱤᱭᱟ ᱨᱮᱜᱮ ᱡᱮ ᱵᱟᱯᱞᱟ ᱞᱮᱱᱟ ᱢᱮᱱᱛᱮ᱾ ᱟᱢ ᱯᱚᱨᱮ ᱦᱚᱸ ᱢᱤᱫᱴᱟᱝ ᱮ ᱟᱹᱜᱩ ᱞᱮᱫᱮᱭᱟ ᱪᱮᱛᱟ ᱵᱟ? ᱟᱹᱵᱤᱱ ᱵᱟᱯᱞᱟ ᱯᱚᱨᱮ ᱦᱚᱸ ᱟᱹᱜᱩ ᱞᱮᱫᱮᱭᱟ ᱢᱤᱫᱴᱟᱝ? ᱵᱟᱝ ᱟᱸᱡᱚᱢᱚᱜ ᱠᱟᱱᱟ? ᱦᱳᱭ, ᱵᱟᱞᱮᱥᱚᱨ ᱥᱮᱫ ᱤᱧ ᱟᱹᱜᱩ ᱞᱮᱫᱮᱭᱟ᱾ ᱚ ᱦᱚᱸ, ᱩᱱᱤ ᱫᱚ ᱟᱫᱚ ᱟᱵᱚ, ᱵᱟᱞᱮᱥᱚᱨ ᱥᱮᱫ ᱤᱧ ᱟᱹᱜᱩ ᱞᱮᱫᱮᱭᱟ᱾ ᱟᱵᱚ ᱥᱟᱱᱛᱟᱲ ᱥᱮ ᱤᱭᱟᱹ ᱠᱟᱱᱟᱭ, ᱪᱷᱟᱹᱛᱤᱠ ᱠᱟᱱᱟᱭ? ᱞᱟᱲᱠᱟ, ᱞᱟᱲᱠᱟ᱾ ᱞᱟᱲᱠᱟᱭ ᱟᱹᱜᱩ ᱠᱮᱫᱮᱭᱟ ᱵᱟᱝ? ᱚ ᱦᱚᱸ᱾ ᱟᱫᱚ ᱪᱮᱫ ᱞᱮᱠᱟ, ᱞᱚᱵᱚ ᱦᱟᱸᱥᱫᱟ ᱫᱚᱢ ᱩᱭᱦᱟᱹᱨ ᱵᱟᱲᱟᱭ ᱠᱟᱱᱟ ᱪᱮ ᱵᱟᱝᱟ? ᱵᱟᱝ ᱜᱮ, ᱟᱹᱞᱤᱧ ᱩᱱᱟᱹᱜ ᱫᱤᱱ ᱦᱩᱭᱱᱟ ᱟᱭᱳ ᱛᱟᱠᱚ ᱚᱲᱟᱜ ᱨᱮᱞᱤᱧ ᱛᱟᱦᱮᱸ ᱠᱟᱱᱟ ᱥᱮ, ᱮᱱᱠᱷᱟᱱ ᱟᱫᱚ ᱵᱟᱝ ᱜᱮ ᱟᱹᱞᱤᱧᱟᱜ ᱪᱮᱫ ᱦᱚᱸ ᱵᱟᱭ ᱵᱩᱡᱷᱟᱹᱜᱼᱟ, ᱟᱫᱚ ᱩᱭᱦᱟᱹᱨ ᱠᱟᱛᱮ ᱪᱮᱫ? ᱟᱫᱚ ᱫᱚᱦᱚ ᱨᱩᱣᱟᱹᱲ ᱢᱮ ᱠᱷᱟᱱᱮ ᱪᱮᱫ ᱞᱮᱠᱟᱢ ᱪᱟᱞᱟᱜᱼᱟ ᱪᱮ ᱵᱟᱝᱟ? ᱚᱱᱟ ᱫᱚ ᱩᱱ ᱡᱚᱦᱚᱜ ᱧᱮᱞ ᱦᱩᱭᱩᱜᱼᱟ, ᱪᱟᱞᱟᱜ ᱪᱮ᱾ ᱟᱫᱚ ᱪᱮᱫ ᱞᱮᱠᱟ ᱩᱱᱫᱤᱱ ᱠᱷᱟᱹᱯᱟᱹᱨᱤᱭᱟᱹ ᱫᱟᱞ ᱛᱚᱞ ᱵᱟᱲᱟ ᱢᱮᱜᱮ ᱛᱟᱦᱮᱱᱟᱭ ᱥᱮ ᱵᱟᱝᱟ? ᱵᱟᱝᱟ, ᱚᱱᱠᱟ ᱫᱚᱞᱮ ᱛᱟᱯᱟᱢ ᱵᱟᱲᱟᱜ ᱛᱟᱦᱮᱸᱫ ᱜᱮᱭᱟ ᱟᱫᱚ᱾ ᱟᱫᱚ ᱪᱮᱫ ᱞᱮᱠᱟ ᱵᱩᱞᱩᱜ ᱛᱟᱦᱮᱱᱟᱭ ᱩᱱᱫᱤᱱ ᱠᱷᱚᱱ? ᱵᱟᱝ ᱜᱮ, ᱵᱩᱞ ᱠᱚᱫᱚ ᱵᱟᱭ ᱵᱩᱞᱩᱜᱼᱟ᱾ ᱚ, ᱱᱮᱛᱟᱨ ᱢᱟ ᱪᱮᱛᱟᱭ ᱵᱩᱞᱩᱜ ᱠᱟᱱ᱾ ᱟᱫᱚ ᱪᱮᱫ ᱠᱚᱢ ᱠᱟᱹᱢᱤ ᱠᱟᱱᱟ ᱟᱢ ᱫᱚ? ᱱᱚᱝᱠᱟ ᱢᱤᱥᱛᱨᱤ ᱥᱟᱞᱟᱜ ᱞᱮ ᱠᱟᱹᱢᱤ ᱠᱟᱱᱟ᱾ ᱚ ᱦᱚᱸ, ᱯᱟᱠᱟ ᱞᱮᱵᱟᱨ ᱮᱫ ᱟᱢ? ᱦᱳᱭ᱾ ᱟᱪᱪᱷᱟ, ᱟᱪᱪᱷᱟ᱾ ᱴᱷᱤᱠ ᱜᱮᱭᱟ, ᱱᱚᱝᱠᱟ ᱱᱟᱦᱟᱜ ᱟᱨᱦᱚᱸ ᱫᱚᱨᱠᱟᱨ ᱯᱟᱲᱟᱜ ᱠᱷᱟᱱ ᱟᱢ ᱴᱷᱮᱱ ᱥᱮᱱ ᱠᱟᱛᱮ ᱱᱟᱦᱟᱜ ᱵᱷᱤᱰᱤᱭᱳ ᱵᱮᱱᱟᱣ ᱦᱩᱭᱩᱜᱼᱟ᱾ ᱟᱢ ᱵᱟᱵᱟᱣᱟᱜ ᱵᱷᱤᱰᱤᱭᱳ ᱫᱚ ᱱᱟᱦᱟᱜ ᱤᱫᱤ ᱦᱩᱭᱱᱟ, ᱦᱟᱸᱰᱮ ᱟᱢ ᱡᱟᱶᱟᱭ ᱛᱟᱠᱚ ᱚᱲᱟᱜ ᱠᱚᱨᱮᱱᱟᱜ ᱵᱷᱤᱰᱤᱭᱳ ᱠᱚ ᱟᱲᱟᱜ ᱦᱩᱭ ᱠᱟᱱᱟ, ᱧᱮᱞ ᱢᱮ ᱤᱭᱩᱴᱩᱵᱽ ᱨᱮ, ᱦᱮᱸ ᱥᱮ? ᱴᱷᱤᱠ ᱜᱮᱭᱟ ᱛᱚᱵᱮ, ᱦᱮᱸ, ᱫᱚᱦᱲᱟ ᱤᱭᱟᱹ ᱠᱷᱟᱱ ᱠᱚᱱᱴᱟᱠᱴ ᱢᱮ ᱦᱩᱭᱩᱜᱼᱟ᱾